ᱴᱷᱤᱠ ᱟᱪᱷᱮ, ᱛᱚᱵᱮ ᱛᱮᱦᱮᱧᱟᱜ ᱠᱞᱟᱥ ᱫᱚᱵᱚᱱ ᱮᱦᱚᱵ ᱠᱟᱜᱼᱟ᱾ ᱱᱚᱣᱟ ᱟᱜᱮ ᱫᱚ ᱜᱚᱵᱷᱚᱨᱱᱚᱨ ᱡᱮᱱᱟᱨᱮᱞ ᱠᱚ ᱦᱩᱭ ᱞᱮᱱᱟ, ᱛᱮᱦᱮᱧ ᱫᱚ ᱱᱟᱜ ᱵᱷᱟᱭᱤᱥᱨᱚᱭ ᱠᱚ ᱡᱟᱦᱟᱸᱭ ᱠᱚ ᱢᱮᱱᱟᱜ ᱠᱚ ᱵᱷᱟᱨᱚᱛ ᱨᱮ, ᱩᱱᱠᱩ ᱵᱚᱱ ᱧᱮᱞ ᱠᱚᱣᱟ᱾ ᱚᱱᱠᱟ ᱠᱷᱟᱛᱟ ᱨᱮ ᱵᱷᱟᱨᱚᱛᱮᱨ ᱵᱷᱟᱭᱤᱥᱨᱚᱭ, ᱵᱷᱟᱨᱚᱛᱮᱨ ᱵᱷᱟᱭᱤᱥᱨᱚᱭ᱾ ᱟᱨ ᱵᱷᱟᱭᱤᱥᱨᱚᱭ ᱫᱚ ᱟᱹᱰᱤ ᱜᱟᱱ ᱢᱮᱱᱟᱜ ᱠᱚᱣᱟ, ᱡᱟᱦᱟᱸᱭ ᱠᱚ ᱠᱟᱹᱴᱤᱡ ᱤᱢᱯᱚᱨᱴᱮᱱᱴ, ᱩᱱᱠᱩ ᱠᱚᱣᱟᱜ ᱜᱮ ᱱᱟᱜ ᱵᱚᱱ ᱧᱮᱞ ᱛᱟᱠᱚᱣᱟ, ᱡᱟᱦᱟᱸ ᱠᱚ ᱚᱞ ᱫᱚᱨᱠᱟᱨᱚᱜᱼᱟ ᱚᱱᱟ ᱠᱚ᱾ ᱛᱟᱦᱚᱞᱮ ᱞᱟᱹᱭ ᱛᱟᱵᱚᱱ ᱯᱮ, ᱵᱷᱟᱭᱤᱥᱨᱚᱭ, ᱵᱷᱟᱨᱚᱛ ᱨᱮᱱ ᱯᱨᱚᱛᱷᱚᱢ ᱵᱷᱟᱭᱤᱥᱨᱚᱭ ᱫᱚ ᱚᱠᱚᱭ ᱛᱟᱦᱮᱸ ᱠᱟᱱᱟ? ᱚᱠᱚᱭ ᱛᱟᱦᱮᱸ ᱠᱟᱱᱟ ᱵᱷᱟᱨᱚᱛ ᱨᱮᱱ ᱯᱨᱚᱛᱷᱚᱢ ᱵᱷᱟᱭᱤᱥᱨᱚᱭ? ᱞᱚᱨᱰ ᱠᱮᱱᱤᱝ᱾ ᱞᱚᱨᱰ ᱠᱮᱱᱤᱝ᱾ ᱟᱨ ᱜᱚᱵᱷᱚᱨᱱᱚᱨ ᱡᱮᱱᱟᱨᱮᱞ ᱥᱮᱫ ᱛᱮᱫᱚ ᱛᱟᱦᱮᱸ ᱠᱟᱱᱟ ᱥᱚᱵ ᱛᱷᱮᱠᱮ ᱞᱟᱥᱴ᱾ ᱚᱞ ᱛᱟᱵᱚᱱ ᱯᱮ, 1 ᱱᱚᱢᱵᱚᱨ ᱯᱨᱚᱛᱷᱚᱢ ᱞᱚᱨᱰ ᱠᱮᱱᱤᱝ, ᱞᱚᱨᱰ ᱠᱮᱱᱤᱝ᱾ ᱟᱨ ᱩᱱᱤᱭᱟᱜ ᱥᱚᱢᱚᱭ ᱫᱚ ᱦᱩᱭᱩᱜ ᱠᱟᱱ ᱛᱟᱭᱟ 1856 ᱠᱷᱚᱱ 1862᱾ ᱛᱟᱦᱚᱞᱮ ᱞᱚᱨᱰ ᱠᱮᱱᱤᱝ ᱫᱚ ᱵᱷᱟᱨᱚᱛ ᱨᱮᱱ ᱯᱨᱚᱛᱷᱚᱢ ᱵᱷᱟᱭᱤᱥᱨᱚᱭ ᱠᱟᱱᱟᱭ᱾ ᱵᱷᱟᱨᱚᱛ ᱨᱮᱱ ᱯᱨᱚᱛᱷᱚᱢ ᱵᱷᱟᱭᱤᱥᱨᱚᱭ᱾ ᱧᱮᱞᱚᱜ ᱠᱟᱱᱟ ᱛᱚ? ᱧᱮᱞᱚᱜ ᱠᱟᱱᱟ ᱜᱚᱝᱠᱮ᱾ ᱵᱷᱟᱨᱚᱛ ᱨᱮᱱ ᱯᱨᱚᱛᱷᱚᱢ ᱵᱷᱟᱭᱤᱥᱨᱚᱭ᱾ ᱚᱞ ᱛᱟᱵᱚᱱ ᱯᱮ 1 ᱱᱚᱢᱵᱚᱨ᱾ লর্ড ক্যানিং ছিলেন ভারতের প্রথম ভাইসরয়। তারপর ᱚᱞ ᱯᱮ 2 ᱱᱚᱢᱵᱚᱨ, তার সময় ইন্ডিয়ান কাউন্সিল অ্যাক্ট পাস হয়। ইন্ডিয়ান কাউন্সিল অ্যাক্ট পাস হয়। ইন্ডিয়ান কাউন্সিল অ্যাক্ট পাস হয়। ᱥᱟᱞ ᱫᱚ ᱦᱩᱭᱩᱜ ᱠᱟᱱᱟ 1861᱾ 1861᱾ ᱚᱞ ᱦᱩᱭ ᱠᱟᱱᱟ 2 ᱱᱚᱢᱵᱚᱨ? ᱦᱩᱭ ᱠᱟᱱᱟ ᱜᱚᱝᱠᱮ᱾ ᱛᱟᱨᱯᱚᱨ ᱚᱞ ᱛᱚᱨᱟ ᱠᱟᱜ ᱯᱮ ᱟᱨ ᱢᱤᱫᱴᱤᱡ 3 ᱱᱚᱢᱵᱚᱨ, ᱡᱮ ᱛᱟᱨ ᱥᱚᱢᱚᱭᱠᱟᱞᱮ IPC ᱜᱚᱴᱷᱚᱱ ᱦᱚᱭ, IPC ᱜᱚᱴᱷᱚᱱ ᱠᱚᱨᱟ ᱦᱚᱭ᱾ ᱛᱟᱨ ᱥᱚᱢᱚᱭᱠᱟᱞᱮ IPC ᱜᱚᱴᱷᱚᱱ ᱠᱚᱨᱟ ᱦᱚᱭ᱾ IPC ᱨᱮᱱᱟᱜ ᱯᱷᱩᱞ ᱯᱷᱚᱨᱢ ᱪᱮᱫ ᱠᱟᱱᱟ? ᱡᱟᱦᱟᱸᱭ ᱠᱚ ᱵᱟᱲᱟᱭ ᱛᱟᱵᱚᱱ? Indian penal code. Indian penal code. ᱛᱤᱥ ᱜᱚᱴᱷᱚᱱ ᱞᱮᱱᱟ? ᱡᱟᱦᱟᱸᱭ ᱯᱮ ᱵᱟᱲᱟᱭ ᱠᱷᱟᱱ ᱠᱟᱹᱴᱤᱡ ᱞᱟᱹᱭ ᱛᱟᱵᱚᱱ᱾ IPC, Indian penal code, ᱛᱤᱱᱟᱹᱜ ᱥᱟᱞ ᱨᱮ ᱵᱮᱱᱟᱣ ᱞᱮᱱᱟ? ᱚᱞ ᱛᱟᱵᱚᱱ ᱯᱮ᱾ 1862᱾ ᱥᱟᱞ ᱫᱚ ᱦᱩᱭᱩᱜ ᱠᱟᱱᱟ 1862᱾ 1862᱾ ᱚᱞ ᱦᱩᱭ ᱠᱟᱱᱟ 1862᱾ ᱦᱳᱭ ᱜᱚᱢᱠᱮ᱾ ᱛᱟᱨᱯᱚᱨᱮ ᱚᱞ ᱯᱮ 4 ᱱᱟᱢᱵᱟᱨ᱾ ᱞᱚᱨᱰ ᱠᱮᱱᱤᱝ ᱮᱨ ᱟᱢᱚᱞᱮ মহারানী ভিক্টোরিয়া ঘোষণাপত্র পাস হয়। মহারানী ভিক্টোরিয়া ঘোষণাপত্র পাস হয়। ᱥᱟᱞ ᱫᱚ ᱦᱩᱭᱩᱜ ᱠᱟᱱᱟ 1858᱾ 1858᱾ ᱜᱚᱢᱠᱮ᱾ ᱦᱮᱸ? ᱟᱨ ᱢᱤᱫ ᱫᱷᱟᱣ ᱞᱟᱹᱭ ᱵᱮᱱ᱾ ᱦᱮᱸ, ᱞᱚᱨᱰ ᱠᱮᱱᱤᱝ ᱮᱨ ᱟᱢᱚᱞᱮ মহারানী ভিক্টোরিয়া ঘোষণাপত্র পাস হয়। মহারানী ভিক্টোরিয়া ঘোষণাপত্র পাস হয়। ᱚᱞ ᱦᱩᱭ ᱠᱟᱱᱟ? ᱦᱩᱭ ᱠᱟᱱᱟ ᱜᱚᱢᱠᱮ᱾ ᱞᱚᱨᱰ ᱠᱮᱱᱤᱝ ᱠᱷᱚᱱ ᱫᱚ ᱱᱚᱰᱮ ᱠᱷᱚᱱ ᱫᱚ ᱱᱤᱭᱟᱹ ᱠᱚᱜᱮ᱾ ᱟᱨ ᱟᱜᱮ ᱵᱟᱨᱭᱟ ᱯᱮᱭᱟ ᱚᱞ ᱦᱩᱭ ᱠᱟᱱᱟ᱾ ᱜᱚᱢᱠᱮ, ᱱᱚᱣᱟ ᱨᱮᱱᱟᱜ ᱥᱟᱞ ᱫᱚ ᱛᱤᱱᱟᱹᱜ ᱵᱮᱱ ᱞᱟᱹᱭ ᱠᱮᱫᱟ? 1858᱾ ᱛᱟᱨᱯᱚᱨ ᱚᱞ ᱛᱟᱵᱚᱱ ᱯᱮ ᱞᱚᱨᱰ ᱢᱮᱭᱳ, ᱞᱚᱨᱰ ᱢᱮᱭᱳ᱾ ᱞᱚᱨᱰ ᱢᱮᱭᱳ᱾ ᱩᱱᱤᱭᱟᱜ ᱥᱚᱢᱚᱭ ᱠᱟᱞ ᱫᱚ ᱦᱩᱭᱩᱜ ᱠᱟᱱᱟ 1869 ᱠᱷᱚᱱ 72᱾ 1869 ᱠᱷᱚᱱ 72᱾ ᱚᱞ ᱠᱟᱫᱟ ᱯᱮ? ᱚᱞ ᱯᱮ 1 ᱱᱟᱢᱵᱟᱨ, তার সময়কালে প্রথম ভারতের জনগণনা শুরু হয়। ভারতের প্রথম জনগণনা শুরু হয়। ᱥᱟᱞ ᱫᱚ ᱦᱩᱭᱩᱜ ᱠᱟᱱᱟ 1872᱾ 1872 ᱨᱮᱜᱮ ᱯᱨᱚᱛᱷᱚᱢ ᱡᱚᱱᱚᱜᱚᱱᱚᱱᱟ ᱥᱩᱨᱩ ᱞᱮᱱᱟ ᱟᱵᱚ ᱵᱷᱟᱨᱚᱛ ᱨᱮ᱾ ᱡᱩᱫᱤ ᱠᱚ ᱞᱟᱹᱭᱟ, ᱚᱠᱚᱭ ᱵᱷᱟᱭᱤᱥᱨᱚᱭᱟᱜ ᱟᱢᱚᱞ ᱨᱮ ᱯᱨᱚᱛᱷᱚᱢ ᱡᱚᱱᱚᱜᱚᱱᱚᱱᱟ ᱥᱩᱨᱩ ᱞᱮᱱᱟ? ᱟᱱᱥᱟᱨ ᱦᱩᱭᱩᱜᱼᱟ ᱞᱚᱨᱰ ᱢᱮᱭᱳ᱾ ᱚᱞ ᱦᱩᱭ ᱠᱟᱱᱟ 1 ᱱᱟᱢᱵᱟᱨ᱾ 2 ᱱᱟᱢᱵᱟᱨ ᱚᱞ ᱯᱮ, তিনি একমাত্র ভাইসরয় যিনি ক্ষমতায় থাকাকালীন খুন হন। তিনি একমাত্র ভাইসরয় যিনি ক্ষমতায় থাকাকালীন খুন হন। ক্ষমতায় থাকাকালীন খুন হন। ᱚᱠᱚᱭᱮ ᱜᱚᱡ ᱞᱮᱫᱮᱭᱟ ᱞᱟᱹᱭ ᱯᱮᱥᱮ, ᱡᱟᱦᱟᱸᱭ ᱠᱚᱯᱮ ᱵᱟᱲᱟᱭ ᱛᱟᱵᱚᱱᱟ? ᱜᱚᱝᱠᱮ, ᱥᱮᱨ ᱟᱞᱤ ᱦᱩᱭᱩᱜᱼᱟ? ᱦᱮᱸ, ᱥᱮᱨ ᱟᱞᱤ᱾ ᱥᱮᱨ ᱟᱞᱤ᱾ ᱚᱞ ᱫᱚᱦᱚ ᱠᱟᱜ ᱯᱮ ᱥᱩᱨ ᱨᱮ, ᱦᱚᱛᱛᱟ ᱠᱚᱨᱮছিলেন ᱥᱮᱨ ᱟᱞᱤ᱾ ᱛᱟᱨᱯᱚᱨ ᱚᱞ ᱛᱟᱵᱚᱱ ᱯᱮ᱾ তিনি ছিলেন একমাত্র ইহুদি ভাইসরয়, ইহুদি ভাইসরয়। তিনি ছিলেন একমাত্র ইহুদি ভাইসরয়। ইহুদি ভাইসরয়। ᱚᱞ ᱦᱩᱭ ᱠᱟᱱᱟ? ᱦᱩᱭ ᱠᱟᱱᱟ ᱜᱚᱝᱠᱮ᱾ ᱟᱨ ᱢᱤᱫᱴᱤᱡ ᱯᱨᱚᱥᱱᱚ ᱠᱚ ᱮᱢᱟ ᱦᱟᱸᱜ ᱯᱚᱨᱤᱠᱠᱷᱟ ᱨᱮ, ᱦᱮᱡ ᱵᱟᱲᱟ ᱟᱠᱟᱱᱟ᱾ ᱚᱠᱟ ᱨᱮᱠᱚ ᱜᱚᱡ ᱞᱮᱫᱮᱭᱟ? ᱚᱠᱟ ᱡᱟᱭᱜᱟ? ᱞᱟᱹᱭ ᱛᱟᱵᱚᱱ ᱯᱮ ᱡᱟᱦᱟᱸ ᱠᱚ ᱡᱩᱫᱤ ᱵᱚᱱ ᱵᱟᱲᱟᱭ ᱠᱷᱟᱱ᱾ ᱚᱱᱟ ᱫᱚ ᱦᱩᱭᱩᱜ ᱠᱟᱱᱟ ᱟᱱᱫᱟᱢᱟᱱ᱾ ᱟᱱᱫᱟᱢᱟᱱ᱾ ᱚᱸᱰᱮ ᱥᱩᱨ ᱨᱮ ᱚᱞ ᱫᱚᱦᱚ ᱠᱟᱜ ᱯᱮ ᱟᱱᱫᱟᱢᱟᱱ᱾ ᱟᱨ ᱥᱟᱞ ᱫᱚ ᱦᱩᱭᱩᱜ ᱠᱟᱱᱟ 1872 ᱨᱮᱠᱚ ᱜᱚᱡ ᱞᱮᱫᱮᱭᱟ᱾ ᱯᱚᱨᱤᱠᱠᱷᱟ ᱨᱮ ᱛᱟᱦᱮᱱᱟ ᱡᱮ ᱟᱱᱫᱟᱢᱟᱱ ᱨᱮ ᱚᱠᱚᱭᱴᱟᱜ ᱵᱷᱟᱭᱤᱥᱨᱚᱭ ᱠᱚ ᱜᱚᱡ ᱞᱮᱫᱮᱭᱟ ᱢᱮᱱᱛᱮ᱾ ᱮᱱᱥᱟᱨ ᱦᱩᱭᱩᱜᱼᱟ ᱞᱚᱨᱰ ᱢᱮᱭᱳ᱾ ᱟᱱᱫᱟᱢᱟᱱ᱾ ᱥᱟᱞ ᱫᱚ ᱦᱩᱭᱩᱜ ᱠᱟᱱᱟ 1872᱾ ᱚᱞ ᱦᱩᱭ ᱠᱟᱱᱟ? ᱦᱩᱭ ᱠᱟᱱᱟ ᱜᱚᱝᱠᱮ᱾ ᱛᱟᱨᱯᱚᱨ ᱚᱞ ᱯᱮ ᱯᱚᱨᱮᱨ ᱯᱚᱭᱮᱱᱴ, ᱞᱚᱨᱰ মেয়র আমলে পাঞ্জাবে কুকা বিদ্রোহ শুরু হয়। লর্ড মেয়র আমলে পাঞ্জাবে কুকা বিদ্রোহ শুরু হয়। ᱛᱟᱨᱯᱚᱨ ᱚᱞ ᱯᱮ ᱛᱟᱵᱚᱱ ᱯᱮ ᱞᱚᱨᱰ ᱨᱤᱯᱚᱱ, ᱞᱚᱨᱰ ᱨᱤᱯᱚᱱ᱾ ᱞᱚᱨᱰ ᱨᱤᱯᱚᱱ, ᱩᱱᱤᱭᱟᱜ ᱥᱚᱢᱚᱭ ᱠᱟᱞ ᱫᱚ ᱦᱩᱭᱩᱜ ᱠᱟᱱᱟ 1880 ᱛᱷᱮᱠᱮ ᱚᱞ ᱛᱟᱵᱚᱱ ᱯᱮ 1 ᱱᱚᱢᱵᱚᱨ, তার সময় ভারতে প্রথম সরকারিভাবে জনগণনা শুরু হয়। তার সময় ভারতে প্রথম সরকারিভাবে জনগণনা শুরু হয়। ᱟᱨ ᱥᱟᱞ ᱫᱚ ᱦᱩᱭᱩᱜ ᱠᱟᱱᱟ 1881᱾ ᱡᱩᱫᱤ ᱠᱚ ᱞᱟᱹᱭᱟ ᱯᱨᱚᱛᱷᱚᱢ ᱡᱚᱱᱚᱜᱚᱱᱚᱱᱟ ᱛᱤᱥ ᱦᱩᱭ ᱞᱮᱱᱟ ᱥᱮ ᱚᱠᱚᱭᱟᱜ ᱟᱢᱚᱞ ᱨᱮ, ᱛᱚᱠᱷᱚᱱ ᱫᱚ ᱪᱮᱫ ᱦᱩᱭᱩᱜᱼᱟ? ᱞᱚᱨᱰ ᱠᱮᱱᱤᱝ᱾ ᱞᱚᱨᱰ ᱢᱮᱭᱚ᱾ ᱞᱚᱨᱰ ᱢᱮᱭᱚᱨ᱾ ᱟᱨ ᱯᱨᱚᱛᱷᱚᱢ ᱥᱚᱨᱠᱟᱨᱤ ᱵᱷᱟᱵᱮ ᱱᱚᱝᱠᱟ ᱛᱟᱦᱮᱱᱟ, ᱯᱨᱚᱛᱷᱚᱢ ᱥᱚᱨᱠᱟᱨᱤ ᱵᱷᱟᱵᱮ ᱵᱟ 10 ᱵᱚᱪᱷᱚᱨ ᱚᱱᱛᱚᱨ ᱚᱱᱛᱚᱨ᱾ ᱛᱤᱥ ᱠᱷᱚᱱ ᱥᱩᱨᱩ ᱟᱠᱟᱱᱟ ᱟᱨ ᱚᱠᱚᱭᱟᱜ ᱟᱢᱚᱞ ᱨᱮ, ᱛᱚᱠᱷᱚᱱ ᱫᱚ ᱦᱩᱭᱩᱜᱼᱟ ᱞᱚᱨᱰ ᱨᱤᱯᱚᱱ, ᱟᱨ ᱥᱟᱞ ᱫᱚ ᱦᱩᱭᱩᱜᱼᱟ 1881᱾ ᱵᱩᱡᱽ ᱠᱮᱫᱟ ᱯᱮ? ᱵᱩᱡᱽ ᱠᱮᱫᱟ ᱯᱮ? ᱪᱮᱫ ᱤᱧ ᱞᱟᱹᱭ ᱠᱮᱫᱟ, ᱞᱟᱹᱭ ᱯᱮᱥᱮ ᱢᱤᱫ ᱫᱷᱟᱣ᱾ ᱞᱟᱹᱭ ᱛᱟᱵᱚᱱ ᱯᱮ ᱡᱟᱦᱟᱸᱭ ᱢᱤᱫ᱾ 1881᱾ ᱵᱟᱝ, ᱵᱟᱝ, ᱢᱮᱱᱫᱟᱹᱧ, ᱪᱮᱫ ᱤᱧ ᱞᱟᱹᱭ ᱠᱮᱫ ᱛᱟᱵᱚᱱᱟ, ᱚᱱᱟ ᱢᱤᱫ ᱫᱷᱟᱣ ᱞᱟᱹᱭ ᱯᱮ ᱡᱮ ᱯᱨᱚᱛᱷᱚᱢ ᱡᱚᱱᱚᱜᱚᱱᱚᱱᱟ ᱛᱤᱥ ᱦᱩᱭ ᱞᱮᱱᱟ, ᱚᱠᱚᱭᱟᱜ ᱟᱢᱚᱞ ᱨᱮ? ᱚᱱᱠᱟ ᱡᱩᱫᱤ ᱛᱟᱦᱮᱱᱟ, ᱛᱚᱠᱷᱚᱱ ᱪᱮᱫ ᱦᱩᱭᱩᱜᱼᱟ? ᱟᱨ ᱯᱨᱚᱛᱷᱚᱢ ᱥᱚᱨᱠᱟᱨᱤ ᱵᱷᱟᱵᱮ ᱵᱟ 10 ᱵᱚᱪᱷᱚᱨ ᱚᱱᱛᱚᱨ ᱚᱱᱛᱚᱨ ᱥᱩᱨᱩ ᱞᱮᱱᱟ ᱛᱤᱥ ᱠᱷᱚᱱ, ᱚᱠᱚᱭᱟᱜ ᱟᱢᱚᱞ ᱨᱮ? ᱯᱨᱚᱛᱷᱚᱢ ᱡᱚᱱᱚᱜᱚᱱᱚᱱᱟ ᱠᱚ ᱞᱟᱹᱭᱟ, ᱛᱟᱦᱞᱮ ᱫᱚ ᱞᱚᱨᱰ ᱢᱮᱭᱳ ᱦᱩᱭᱩᱜᱼᱟ, ᱟᱨ ᱡᱩᱫᱤ ᱥᱚᱨᱠᱟᱨᱤ ᱵᱷᱟᱵᱮ ᱠᱚ ᱞᱟᱹᱭᱟ, ᱛᱟᱦᱞᱮ ᱫᱚ ᱞᱚᱨᱰ ᱨᱤᱯᱚᱱ ᱦᱩᱭᱩᱜᱼᱟ᱾ ᱨᱤᱯᱚᱱ ᱦᱩᱭᱩᱜᱼᱟ᱾ ᱟᱨ ᱯᱨᱚᱛᱷᱚᱢ ᱡᱩᱫᱤ ᱠᱚ ᱞᱟᱹᱭᱟ, ᱛᱚᱠᱷᱚᱱ ᱥᱟᱞ ᱫᱚ ᱦᱩᱭᱩᱜᱼᱟ ᱛᱤᱱᱟᱹᱜ? 1881᱾ 1872᱾ 1872᱾ 1872᱾ ᱦᱮᱸ᱾ ᱟᱨ ᱥᱚᱨᱠᱟᱨᱤ ᱵᱷᱟᱵᱮ ᱡᱚᱠᱷᱚᱱ ᱠᱚ ᱞᱟᱹᱭᱟ, ᱠᱤᱝᱵᱟ 10 ᱵᱚᱪᱷᱚᱨ ᱚᱱᱛᱚᱨ ᱚᱱᱛᱚᱨ, ᱛᱚᱠᱷᱚᱱ ᱫᱚ 1881᱾ 1881᱾ ᱦᱮᱸ᱾ এই সময় এলবার্ট বিল পাস হয়। এই সময় এলবার্ট বিল পাস হয়। এই সময় এলবার্ট বিল পাস হয়। ᱥᱟᱞ ᱫᱚ ᱦᱩᱭᱩᱜ ᱠᱟᱱᱟ 1883᱾ ᱚᱞ ᱯᱮ, তিনি শিক্ষাক্ষেত্রে হান্টার কমিশন গঠন করেন। তিনি শিক্ষাক্ষেত্রে হান্টার কমিশন গঠন করেন। ᱚᱞ ᱦᱩᱭ ᱠᱟᱱᱟ 4 ᱱᱚᱢᱵᱚᱨ᱾ ᱦᱮᱸ ᱜᱚᱝᱠᱮ, ᱚᱞ ᱦᱩᱭ ᱠᱟᱱᱟ᱾ ᱦᱮᱸ, ᱛᱟᱨᱯᱚᱨ ᱚᱞ ᱯᱮ᱾ তার সময় প্রথম ফ্যাক্টরি আইন পাস হয়। তার সময় প্রথম ফ্যাক্টরি আইন পাস হয়। ᱥᱟᱞ ᱫᱚ ᱦᱩᱭᱩᱜ ᱠᱟᱱᱟ 1881᱾ তার সময় ᱜᱚᱝᱠᱮ, ᱟᱨ ᱢᱤᱫ ᱫᱷᱟᱣ ᱞᱟᱹᱭ ᱵᱮᱱ᱾ তার সময় প্রথম ফ্যাক্টরি আইন পাস হয়। ফ্যাক্টরি আইন পাস হয়। ᱥᱟᱞ ᱫᱚ ᱦᱩᱭᱩᱜ ᱠᱟᱱᱟ 1881᱾ ᱚᱞ ᱦᱩᱭ ᱠᱟᱱᱟ᱾ ᱛᱟᱨᱯᱚᱨ ᱚᱞ ᱯᱮ, তিনি দেশীয় ভাষায় সংবাদপত্র আইন রদ করেন। তিনি দেশীয় ভাষায় সংবাদপত্র আইন রদ করেন। ᱥᱟᱞ ᱫᱚ ᱦᱩᱭᱩᱜ ᱠᱟᱱᱟ 1882᱾ ᱟᱨ ᱢᱤᱫ ᱫᱷᱟᱣ ᱞᱟᱹᱭ ᱵᱮᱱ ᱜᱚᱝᱠᱮ᱾ তিনি দেশীয় ভাষায় সংবাদপত্র আইন রদ করেন। দেশীয় ভাষায় সংবাদপত্র আইন রদ করেন। ᱥᱟᱞ ᱫᱚ ᱦᱩᱭᱩᱜ ᱠᱟᱱᱟ 1882᱾ ᱚᱞ ᱦᱩᱭ ᱠᱟᱱᱟ᱾ ᱛᱟᱨᱯᱚᱨ ᱚᱞ ᱛᱟᱵᱚᱱ ᱯᱮ ᱞᱚᱨᱰ ᱠᱟᱨᱡᱚᱱ, ᱞᱚᱨᱰ ᱠᱟᱨᱡᱚᱱ, ᱞᱚᱨᱰ ᱠᱟᱨᱡᱚᱱ᱾ ᱩᱱᱤᱭᱟᱜ ᱥᱚᱢᱚᱭ ᱠᱟᱞ ᱫᱚ ᱦᱩᱭᱩᱜ ᱠᱟᱱᱟ 1899 ᱠᱷᱚᱱ 1905᱾ 1899 ᱠᱷᱚᱱ 1905᱾ ᱚᱞ ᱯᱮ 1 ᱱᱚᱢᱵᱚᱨ᱾ তার সময় ভারতীয় মুদ্রা ও কারেন্সি নোট আইন শুরু হয়। তার সময় ভারতীয় মুদ্রা ও কারেন্সি নোট আইন শুরু হয়। ᱥᱟᱞ ᱫᱚ ᱦᱩᱭᱩᱜ ᱠᱟᱱᱟ 1899᱾ ভারতীয় মুদ্রা ও কারেন্সি নোট আইন শুরু হয়। ᱛᱟᱨᱯᱚᱨ ᱚᱞ ᱯᱮ 2 ᱱᱚᱢᱵᱚᱨ᱾ ভারতীয় বিশ্ববিদ্যালয় আইন চালু হয়, ᱚᱱᱟ ᱦᱚᱸ ᱩᱱᱤᱭᱟᱜ ᱥᱚᱢᱚᱭ ᱠᱟᱞ ᱨᱮᱜᱮ᱾ ভারতীয় বিশ্ববিদ্যালয় আইন চালু হয় ᱞᱚᱨᱰ ᱠᱟᱨᱡᱚᱱᱮᱨ ᱟᱢᱚᱞᱮ᱾ ᱥᱟᱞ ᱫᱚ ᱦᱩᱭᱩᱜ ᱠᱟᱱᱟ 1904, 1904᱾ 1904᱾ ᱛᱟᱨᱯᱚᱨ ᱚᱞ ᱯᱮ, ᱛᱟᱨ ᱥᱚᱢᱚᱭ বঙ্গভঙ্গ কার্যকর হয়। তার সময় বঙ্গভঙ্গ কার্যকর হয়। বঙ্গভঙ্গ কার্যকর হয়। ᱥᱟᱞ ᱫᱚ ᱦᱩᱭᱩᱜ ᱠᱟᱱᱟ 1905, 16 ᱚᱠᱴᱳᱵᱚᱨ᱾ 1905, 16 ᱚᱠᱴᱳᱵᱚᱨ᱾ ᱛᱟᱨᱯᱚᱨ ᱚᱞ ᱯᱮ, ᱛᱟᱨ ᱥᱚᱢᱚᱭᱠᱟᱞᱮ ᱨᱮᱞᱣᱮ ᱵᱳᱨᱰ ᱜᱚᱴᱷᱚᱱ ᱠᱚᱨᱟ ᱦᱚᱭ᱾ ᱛᱟᱨ ᱥᱚᱢᱚᱭᱠᱟᱞᱮ ᱨᱮᱞᱣᱮ ᱵᱳᱨᱰ ᱜᱚᱴᱷᱚᱱ ᱠᱚᱨᱟ ᱦᱚᱭ᱾ ᱥᱟᱞ ᱫᱚ ᱦᱩᱭᱩᱜ ᱠᱟᱱᱟ 1905, 1905᱾ 1905᱾ ᱚᱞ ᱦᱩᱭ ᱠᱟᱱᱟ᱾ ᱦᱮᱸ ᱜᱚᱝᱠᱮ᱾ ᱛᱟᱨᱯᱚᱨ ᱚᱞ ᱯᱮ, ᱞᱚᱨᱰ ᱦᱟᱨᱰᱤᱧ, ᱞᱚᱨᱰ ᱦᱟᱨᱰᱤᱧ, ᱩᱱᱤᱭᱟᱜ ᱥᱚᱢᱚᱭ ᱠᱟᱞ ᱫᱚ ᱦᱩᱭᱩᱜ ᱠᱟᱱᱟ 1910 ᱠᱷᱚᱱ 16, 1910 ᱠᱷᱚᱱ 16᱾ ᱞᱚᱨᱰ ᱦᱟᱨᱰᱤᱧ, 1910 ᱠᱷᱚᱱ 16᱾ ᱱᱚᱰᱮ ᱚᱞ ᱛᱟᱵᱚᱱ ᱯᱮ, 1 ᱱᱚᱢᱵᱚᱨ ᱚᱞ ᱯᱮ, ᱛᱟᱨ ᱥᱚᱢᱚᱭ ᱵᱚᱝᱜᱚ ᱵᱷᱚᱝᱜᱚ ᱨᱚᱫ ᱦᱚᱭ᱾ তার সময়কালে বঙ্গভঙ্গ রদ হয়। বঙ্গভঙ্গ রদ হয়। ᱥᱟᱞ ᱫᱚ ᱦᱩᱭᱩᱜ ᱠᱟᱱᱟ 1911, 1911᱾ ᱚᱞ ᱦᱩᱭ ᱠᱟᱱᱟ 1 ᱱᱟᱢᱵᱟᱨ᱾ ᱦᱮᱸ ᱜᱚᱝᱠᱮ᱾ ᱚᱞ ᱠᱟᱫᱟ ᱯᱮ ᱛᱚ? ᱦᱮᱸ᱾ ᱛᱟᱨᱯᱚᱨ ᱚᱞ ᱯᱮ ᱟᱨ ᱢᱤᱫᱴᱮᱡ ᱞᱟᱹᱭ ᱞᱮᱠᱷᱟᱱ ᱡᱮ তার আমলে ভারতের রাজধানী কলকাতা থেকে দিল্লিতে স্থানান্তরিত করা হয়। তার সময়কালে ভারতের রাজধানী দিল্লি থেকে, কলকাতা থেকে দিল্লিতে স্থানান্তরিত করা হয়। ᱥᱟᱞ ᱫᱚ ᱦᱩᱭᱩᱜ ᱠᱟᱱᱟ 1911᱾ ᱞᱟᱹᱭ ᱛᱟᱵᱚᱱ ᱯᱮ, ᱠᱳᱞᱠᱟᱛᱟ ᱨᱮ ᱛᱤᱥ ᱠᱷᱚᱱ ᱵᱷᱟᱨᱚᱛ ᱨᱮᱱᱟᱜ ᱨᱟᱡᱽᱫᱷᱟᱱᱤ ᱛᱟᱦᱮᱸ ᱞᱮᱱᱟ? 1872 ᱠᱷᱚᱱ ᱛᱟᱦᱮᱸ ᱠᱟᱱᱟ᱾ ᱢᱟᱱᱮ ᱚᱞ ᱫᱚᱦᱚ ᱠᱟᱜ ᱯᱮ, 1872 ᱛᱷᱮᱠᱮ 1911᱾ 2 ᱱᱟᱢᱵᱟᱨ ᱫᱚ ᱚᱞ ᱦᱩᱭ ᱠᱟᱱᱟ᱾ ᱛᱟᱨᱯᱚᱨ 3 ᱱᱚᱢᱵᱚᱨ, তার সময় প্রথম বিশ্বযুদ্ধ শুরু হয়। তার সময় প্রথম বিশ্বযুদ্ধ শুরু হয়। তার সময় প্রথম বিশ্বযুদ্ধ শুরু হয়। ᱛᱟᱨᱯᱚᱨ ᱚᱞ ᱯᱮ, তার সময়কালে গান্ধীজি দক্ষিণ আফ্রিকা থেকে ভারতে আসেন। তার সময়কালে গান্ধীজি দক্ষিণ আফ্রিকা থেকে ভারতে আসেন। ᱛᱟᱨᱯᱚᱨ ᱚᱞ ᱯᱮ, ᱚᱞ ᱯᱮ ᱞᱚᱨᱰ ᱪᱮᱢᱥᱯᱷᱳᱨᱰ, ᱞᱚᱨᱰ ᱪᱮᱢᱥᱯᱷᱳᱨᱰ᱾ ᱩᱱᱤᱭᱟᱜ ᱥᱚᱢᱚᱭᱠᱟᱞ ᱫᱚ ᱦᱩᱭᱩᱜ ᱠᱟᱱᱟ 1916 ᱠᱷᱚᱱ 21, 1916 ᱠᱷᱚᱱ 21᱾ ᱚᱞ ᱯᱮ 1 ᱱᱟᱢᱵᱟᱨ, তার সময়কালে গান্ধীজির চম্পারণ সত্যাগ্রহ হয়েছিল। তার সময়কালে গান্ধীজির চম্পারণ সত্যাগ্রহ হয়েছিল। ᱥᱟᱞ ᱫᱚ ᱦᱩᱭᱩᱜ ᱠᱟᱱᱟ 1917᱾ 2 ᱱᱚᱢᱵᱚᱨ, এই সময় জালিয়ানওয়ালাবাগ হত্যাকাণ্ড হয়েছিল। এই সময়, ᱩᱱᱤᱭᱟᱜ ᱥᱚᱢᱚᱭ ᱨᱮᱜᱮ ᱡᱟᱞᱤᱭᱟᱱᱣᱟᱞᱟᱵᱟᱜᱽ ᱦᱚᱛᱛᱟᱠᱟᱱᱰ ᱦᱚᱸ ᱦᱩᱭ ᱞᱮᱱᱟ᱾ ᱥᱟᱞ ᱫᱚ ᱦᱩᱭᱩᱜ ᱠᱟᱱᱟ 1919᱾ ᱛᱟᱨᱯᱚᱨ ᱚᱞ ᱯᱮ 3 ᱱᱟᱢᱵᱟᱨ, ᱩᱱᱤᱭᱟᱜ ᱥᱚᱢᱚᱭ ᱠᱟᱞ ᱨᱮᱜᱮ ᱨᱟᱣᱞᱟᱴ ᱟᱭᱤᱱ ᱦᱚᱸ ᱪᱟᱹᱞᱩ ᱞᱮᱱᱟ᱾ ᱪᱮᱢᱥᱯᱷᱳᱨᱰ, ᱞᱚᱨᱰ ᱪᱮᱢᱥᱯᱷᱳᱨᱰ ᱮᱨ ᱟᱢᱚᱞᱮ ᱨᱟᱣᱞᱟᱴ ᱟᱭᱤᱱ ᱪᱟᱹᱞᱩ ᱦᱚᱭ᱾ ᱥᱟᱞ ᱫᱚ ᱦᱩᱭᱩᱜ ᱠᱟᱱᱟ 1919᱾ ᱛᱟᱨᱯᱚᱨ ᱚᱞ ᱯᱮ 4 ᱱᱟᱢᱵᱟᱨ, ᱮᱭ ᱥᱚᱢᱚᱭ ᱠᱷᱤᱞᱟᱯᱷᱚᱛ ᱟᱱᱫᱳᱞᱚᱱ ᱟᱨ ᱚᱥᱚᱦᱚᱡᱳᱜᱽ ᱟᱱᱫᱳᱞᱚᱱ ᱮᱨ ᱥᱟᱥᱚᱱᱟ ᱦᱚᱭ᱾ ᱠᱷᱤᱞᱟᱯᱷᱚᱛ ᱟᱱᱫᱳᱞᱚᱱ ᱟᱨ ᱚᱥᱚᱦᱚᱡᱳᱜᱽ ᱟᱱᱫᱳᱞᱚᱱ ᱮᱨ ᱥᱩᱪᱚᱱᱟ ᱦᱚᱭ᱾ ᱛᱟᱨᱯᱚᱨ ᱚᱞ ᱯᱮ 5 ᱱᱚᱢᱵᱚᱨ, ᱥᱤᱠᱠᱷᱟᱨ ᱠᱷᱮᱛᱨᱮ ᱥᱮᱰᱞᱟᱨ ᱠᱚᱢᱤᱥᱚᱱ ᱜᱚᱴᱷᱤᱛ ᱦᱚᱭ᱾ ᱥᱤᱠᱠᱷᱟᱨ ᱠᱷᱮᱛᱨᱮ ᱥᱮᱰᱞᱟᱨ ᱠᱚᱢᱤᱥᱚᱱ ᱜᱚᱴᱷᱤᱛ ᱦᱚᱭ᱾ ᱛᱟᱦᱚᱞᱮ ᱱᱚᱰᱮ ᱯᱚᱨᱤᱠᱠᱷᱟ ᱨᱮ ᱛᱟᱦᱮᱱᱟ ᱡᱮ ᱥᱮᱰᱞᱟᱨ ᱠᱚᱢᱤᱥᱚᱱ ᱠᱚᱱ ᱠᱷᱮᱛᱨᱮᱨ ᱥᱟᱛᱷᱮ ᱡᱩᱠᱛᱚ, ᱮᱨᱚᱠᱚᱢ ᱛᱟᱦᱮᱱᱟ᱾ ᱟᱱᱥᱟᱨ ᱦᱩᱭᱩᱜᱼᱟ ᱥᱤᱠᱠᱷᱟᱨ ᱠᱷᱮᱛᱨᱮ᱾ ᱟᱨ ᱥᱟᱞ ᱫᱚ ᱦᱩᱭᱩᱜ ᱠᱟᱱᱟ 1917 ᱨᱮ ᱜᱚᱴᱷᱚᱱ ᱞᱮᱱᱟ᱾ 1917᱾ ᱛᱟᱨᱯᱚᱨᱮ ᱚᱞ ᱯᱮ ᱞᱚᱨᱰ ᱨᱮᱰᱤᱝ, ᱞᱚᱨᱰ ᱨᱮᱰᱤᱝ᱾ ᱥᱟᱞ ᱫᱚ ᱦᱩᱭᱩᱜ ᱠᱟᱱ ᱛᱟᱭᱟ 1921 ᱠᱷᱚᱱ 26᱾ ᱚᱞ ᱯᱮ 1 ᱱᱚᱢᱵᱚᱨ, ᱛᱟᱨ ᱥᱚᱢᱚᱭᱠᱟᱞᱮ ᱫᱮᱵᱫᱟᱥᱤ ᱯᱨᱚᱛᱷᱟ ᱱᱤষᱤᱫᱽᱫᱷᱚ ᱦᱚᱭ᱾ ᱥᱟᱞ ᱫᱚ ᱦᱩᱭᱩᱜ ᱠᱟᱱᱟ 1925᱾ ᱛᱟᱨᱯᱚᱨ ᱚᱞ ᱯᱮ এই সময় এম এন রায় কানপুরে কমিউনিস্ট পার্টি গঠন করেন। এম এন রায় কানপুরে কমিউনিস্ট পার্টি গঠন করেন। ᱥᱟᱞ ᱫᱚ ᱦᱩᱭᱩᱜ ᱠᱟᱱᱟ 1925᱾ ᱡᱩᱫᱤ ᱛᱟᱦᱮᱱᱟ ᱠᱚᱢᱭᱩᱱᱤᱥᱴ ᱯᱟᱨᱴᱤ ᱚᱠᱟᱨᱮ ᱜᱚᱴᱷᱚᱱ ᱞᱮᱱᱟ? ᱠᱟᱱᱯᱩᱨ᱾ ᱥᱟᱞ ᱫᱚ ᱦᱩᱭᱩᱜ ᱠᱟᱱᱟ 1925, ᱟᱨ ᱮ ᱜᱚᱴᱷᱚᱱ ᱞᱮᱫᱟ ᱮᱢ ᱮᱱ ᱨᱟᱭ᱾ ᱛᱟᱨᱯᱚᱨ ᱚᱞ ᱯᱮ 3 ᱱᱚᱢᱵᱚᱨ, এই সময় রাওলাট আইন রদ হয়। বা তার সময়কালে রাওলাট আইন রদ হয়। ᱥᱟᱞ ᱫᱚ ᱦᱩᱭᱩᱜ ᱠᱟᱱᱟ 1922᱾ ᱛᱟᱨᱯᱚᱨ ᱚᱞ ᱯᱮ 4 ᱱᱚᱢᱵᱚᱨ, তার সময় থেকেই আইসিএস পরীক্ষা শুরু হয়। 4 ᱱᱚᱢᱵᱚᱨ ᱦᱩᱭ ᱠᱟᱱᱟ᱾ ᱛᱟᱨᱯᱚᱨ ᱚᱞ ᱯᱮ, ᱞᱟᱹᱭ ᱯᱮ ᱠᱟᱹᱱᱟᱹᱧ᱾ তার সময়কালে আরএসএস গঠিত হয়। আরএসএস গঠিত হয়। ᱥᱟᱞ ᱫᱚ ᱦᱩᱭᱩᱜ ᱠᱟᱱᱟ 1925᱾ ᱟᱨᱮᱥᱮᱥ ᱜᱚᱴᱷᱤᱛᱚᱭ᱾ ᱥᱟᱞ ᱫᱚ ᱦᱩᱭᱩᱜ ᱠᱟᱱᱟ 1925᱾ ᱞᱚᱨᱰ ᱟᱨᱣᱤᱱ, ᱞᱚᱨᱰ ᱟᱨᱣᱤᱱ᱾ ᱥᱚᱢᱚᱭᱠᱟᱞ ᱫᱚ ᱦᱩᱭᱩᱜ ᱠᱟᱱ ᱛᱟᱭᱟ 1926 ᱛᱷᱮᱠᱮ 31᱾ ᱚᱞ ᱯᱮ 1 ᱱᱚᱢᱵᱚᱨ᱾ ᱛᱟᱨ ᱥᱚᱢᱚᱭᱠᱟᱞᱮ ᱥᱟᱭᱢᱚᱱ ᱠᱚᱢᱤᱥᱚᱱ গঠন হয়। তার সময়কালে সাইমন কমিশন গঠন হয়। ᱥᱟᱞ ᱫᱚ 1927᱾ ᱟᱨ ᱩᱱᱤᱭᱟᱜ ᱥᱚᱢᱚᱭ ᱨᱮᱜᱮ ᱵᱷᱟᱨᱚᱛ ᱨᱮᱦᱚᱸᱭ ᱦᱮᱡ ᱞᱮᱱᱟ᱾ ᱥᱟᱞ ᱫᱚ ᱦᱩᱭᱩᱜ ᱠᱟᱱᱟ 1928᱾ ᱵᱷᱟᱨᱚᱛ ᱨᱮᱱᱟᱜ ᱚᱠᱟ ᱡᱟᱭᱜᱟ ᱨᱮ ᱦᱮᱡ ᱞᱮᱱᱟᱭ? ᱡᱟᱦᱟᱸᱭ ᱯᱮ ᱵᱟᱲᱟᱭ ᱛᱟᱵᱚᱱᱟ? ᱯᱨᱚᱛᱷᱚᱢ ᱫᱚᱭ ᱦᱮᱡ ᱞᱮᱱᱟ ᱢᱩᱢᱵᱟᱭ ᱨᱮ᱾ ᱚᱞ ᱫᱚᱦᱚ ᱠᱟᱜ ᱯᱮ, ᱢᱩᱢᱵᱟᱭ᱾ ᱢᱩᱢᱵᱟᱭ᱾ ᱛᱟᱨᱯᱚᱨ ᱚᱞ ᱯᱮ 2 ᱱᱟᱢᱵᱟᱨ, ᱞᱚᱨᱰ আরউইনের আমলে আইন অমান্য আন্দোলনের সূচনা হয়। আইন অমান্য আন্দোলনের সূচনা হয়। আইন অমান্য আন্দোলনের সূচনা হয়। ᱥᱟᱞ ᱫᱚ ᱦᱩᱭᱩᱜ ᱠᱟᱱᱟ 1930᱾ ᱛᱟᱨᱯᱚᱨ ᱚᱞ ᱯᱮ, আরউইনের ᱥᱚᱢᱚᱭ ᱰᱟᱱᱰᱤ ᱚᱵᱷᱤᱡᱟᱱ ᱥᱩᱨᱩ ᱦᱚᱭ᱾ ᱟᱨᱚ ᱤᱱᱟᱹ ᱥᱚᱢᱚᱭ ᱠᱟᱞᱮ ᱰᱟᱱᱰᱤ ᱚᱵᱷᱤᱡᱟᱱ ᱥᱩᱨᱩ ᱦᱚᱭ᱾ ᱥᱟᱞ ᱫᱚ ᱦᱩᱭᱩᱜ ᱠᱟᱱᱟ 1930, 12ᱭ ᱢᱟᱨᱪ᱾ ᱟᱨ ᱛᱟᱨᱯᱚᱨ ᱚᱞ ᱯᱮ, ᱯᱨᱚᱛᱷᱚᱢ ᱜᱳᱞᱴᱮᱵᱤᱞ ᱵᱳᱭᱴᱷᱚᱠ ᱚᱱᱩᱥᱴᱷᱤᱛ ᱦᱚᱭ ᱟᱨᱚ ᱤᱱᱟᱹ ᱟᱢᱚᱞᱮ᱾ ᱯᱨᱚᱛᱷᱚᱢ ᱜᱳᱞᱴᱮᱵᱤᱞ ᱵᱳᱭᱴᱷᱚᱠ ᱚᱱᱩᱥᱴᱷᱤᱛ ᱦᱚᱭ ᱟᱨᱚ ᱤᱱᱟᱹ ᱟᱢᱚᱞᱮ᱾ ᱯᱨᱚᱛᱷᱚᱢ ᱟᱨ ᱫᱤᱛᱤᱭᱚ ᱜᱳᱞᱴᱮᱵᱤᱞ, ᱱᱚᱣᱟ ᱠᱤᱱ ᱵᱟᱨᱭᱟ ᱦᱩᱭ ᱞᱮᱱᱟ, ᱯᱨᱚᱛᱷᱚᱢ ᱟᱨ ᱫᱤᱛᱤᱭᱚ᱾ ᱯᱨᱚᱛᱷᱚᱢ ᱟᱨ ᱫᱤᱛᱤᱭᱚ᱾ ᱚᱞ ᱦᱩᱭ ᱠᱟᱱᱟ 4 ᱱᱚᱢᱵᱚᱨ᱾ ᱛᱟᱨᱯᱚᱨ ᱚᱞ ᱯᱮ, ᱛᱟᱨ ᱥᱚᱢᱚᱭᱠᱟᱞᱮ ᱱᱮᱦᱨᱩ ᱨᱤᱯᱳᱨᱴ ᱯᱮᱥ ᱦᱚᱭ᱾ ᱛᱟᱨ ᱥᱚᱢᱚᱭᱠᱟᱞᱮ ᱱᱮᱦᱨᱩ ᱨᱤᱯᱳᱨᱴ ᱯᱮᱥ ᱦᱚᱭ᱾ ᱥᱟᱞ ᱫᱚ ᱦᱩᱭᱩᱜ ᱠᱟᱱᱟ 1928᱾ ᱛᱟᱨᱯᱚᱨ ᱚᱞᱮ ᱯᱮ, ᱞᱚᱨᱰ ᱞᱤᱴᱚᱱ, ᱞᱚᱨᱰ ᱞᱤᱴᱚᱱ ᱩᱱᱤᱭᱟᱜ ᱥᱚᱢᱚᱭ ᱠᱟᱞ ᱫᱚ ᱦᱩᱭᱩᱜ ᱠᱟᱱᱟ 1876 ᱠᱷᱚᱱ 80᱾ ᱞᱚᱨᱰ ᱞᱤᱴᱚᱱ 1876 ᱠᱷᱚᱱ 80᱾ ᱚᱞ ᱯᱮ 1 ᱱᱟᱢᱵᱟᱨ᱾ তিনি সিভিল সার্ভিস পরীক্ষার বয়স 21 থেকে 19 করেন। 21 থেকে 19 করেছিলেন বা করেন। তিনি সিভিল সার্ভিস পরীক্ষার বয়স 21 থেকে 19 করেছিলেন। 2 নম্বর ᱚᱞ ᱯᱮ, তার সময় দুর্ভিক্ষ কমিশন গঠন করা হয়। দুর্ভিক্ষ কমিশন গঠন করা হয়। ᱥᱟᱞ ᱫᱚ ᱦᱩᱭᱩᱜ ᱠᱟᱱᱟ 1878᱾ 1878᱾ ᱛᱟᱨᱯᱚᱨ ᱚᱞ ᱯᱮ, ᱛᱟᱨ ᱥᱚᱢᱚᱭ, ᱛᱟᱨ ᱥᱚᱢᱚᱭ ᱵᱷᱟᱨᱱᱟকুᱞᱟᱨ ᱯᱨᱮᱥ ᱮᱠᱴ ᱪᱟᱹᱞᱩ ᱦᱚᱭ᱾ ᱵᱷᱟᱨᱱᱟকুᱞᱟᱨ ᱯᱨᱮᱥ ᱮᱠᱴ ᱪᱟᱹᱞᱩ ᱦᱚᱭ᱾ ᱵᱷᱟᱨᱱᱟকুᱞᱟᱨ ᱯᱨᱮᱥ ᱮᱠᱴ ᱪᱟᱹᱞᱩ ᱦᱚᱭ᱾ ᱦᱮᱸ, ᱛᱟᱦᱞᱮ ᱱᱚᱰᱮ ᱚᱠᱚᱭᱟᱜ ᱥᱚᱢᱚᱭ ᱨᱮ ᱪᱟᱹᱞᱩ ᱞᱮᱱᱟ ᱱᱚᱣᱟ ᱵᱷᱟᱨᱱᱟᱠᱩᱞᱟᱨ ᱯᱨᱮᱥ ᱮᱠᱴ? ᱞᱚᱨᱰ ᱞᱤᱴᱚᱱ᱾ ᱞᱚᱨᱰ ᱞᱤᱴᱚᱱ᱾ ᱚᱸᱰᱮ ᱥᱩᱨ ᱨᱮ ᱚᱞ ᱫᱚᱦᱚ ᱠᱟᱜ ᱯᱮ, ᱵᱚᱱᱫᱚ ᱞᱮᱱᱟ ᱨᱤᱯᱚᱱᱮᱨ ᱥᱚᱢᱚᱭᱠᱟᱞᱮ, ᱞᱚᱨᱰ ᱨᱤᱯᱚᱱᱮᱨ ᱥᱚᱢᱚᱭᱠᱟᱞᱮ᱾ ᱚᱞ ᱫᱚᱦᱚ ᱠᱟᱜ ᱠᱚᱱᱴᱷᱚᱥᱣᱚᱨ ᱨᱮ, বন্ধ হয় লর্ড রিপনের সময়কালে। ᱞᱟᱹᱭ ᱯᱮ, ᱵᱷᱟᱨᱚᱛᱮᱨ শেষ ভাইসরয় কে ছিলেন? Lord Mountbatten. Lord Mountbatten. ᱴᱷᱤᱠ ᱜᱮᱭᱟ, ᱱᱚᱣᱟ ᱠᱚᱜᱮ ᱱᱟᱦᱟᱜ ᱧᱮᱞ ᱛᱟᱵᱚᱱ ᱯᱮ ᱛᱮᱦᱮᱧ ᱞᱮᱠᱟ ᱫᱚ᱾ ᱢᱟ ᱛᱚᱵᱮ ᱛᱮᱦᱮᱧ ᱫᱚ ᱡᱚᱛᱚ ᱠᱚᱜᱮ ᱞᱮᱯᱷᱴ ᱛᱟᱵᱚᱱ ᱯᱮ᱾ ᱛᱮᱦᱮᱧᱟᱜ ᱠᱞᱟᱥ ᱫᱚ ᱱᱤᱭᱟᱹ ᱫᱷᱟᱹᱵᱤᱡ ᱜᱮ᱾